ᱵᱟᱹᱰᱤ ᱜᱟᱰᱟ ᱫᱟᱜ ᱫᱩᱞᱟᱹᱲ ᱥᱚᱠᱚᱡ ᱮᱱᱟ ᱢᱮᱱᱠᱷᱟᱱ, ᱟᱥᱟ ᱥᱩᱫᱟᱹ ᱫᱚ ᱥᱚᱠᱚᱡ ᱯᱷᱮᱰᱚᱜ᱾ ᱵᱟᱹᱰᱤ ᱜᱟᱰᱟ ᱫᱟᱜ ᱫᱩᱞᱟᱹᱲ ᱥᱚᱠᱚᱡ ᱮᱱᱟ ᱢᱮᱱᱠᱷᱟᱱ, ᱟᱥᱟ ᱥᱩᱫᱟᱹ᱾ ᱡᱚᱦᱟᱨ ᱜᱟᱛᱮ ᱠᱚ, ᱛᱮᱦᱮᱧ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱦᱮᱱᱟᱜ ᱯᱮᱭᱟ, ᱡᱟᱹᱱᱤᱡ ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱠᱚᱛᱮ ᱦᱮᱡ ᱥᱮᱴᱮᱨ ᱟᱠᱟᱱᱟ, ᱡᱟᱦᱟᱸ ᱫᱚ ᱟᱹᱰᱤ ᱥᱟᱨᱟ ᱤᱭᱩᱴᱩᱵᱽ ᱪᱮᱱᱮᱞ ᱠᱚ ᱨᱤᱞᱤᱡᱽ ᱠᱟᱱᱟ, ᱥᱟᱶᱛᱮ ᱟᱹᱰᱤ ᱡᱚᱢᱠᱟᱣ ᱜᱮ ᱢᱮᱱᱟᱜᱼᱟ᱾ ᱛᱚ ᱚᱱᱟᱜᱮ ᱛᱮᱦᱮᱧ ᱟᱯᱰᱮᱴ ᱫᱚᱵᱚᱱ ᱵᱟᱲᱟᱭᱟ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱜᱮ, ᱱᱤᱭᱟᱹ ᱨᱮ ᱦᱤᱨᱳ ᱦᱤᱨᱳᱭᱤᱱ ᱚᱠᱚᱭ ᱠᱚ ᱠᱟᱹᱢᱤ ᱠᱟᱱᱟ, ᱥᱟᱶᱛᱮ ᱪᱮᱫ ᱪᱮᱱᱮᱞ ᱠᱚ ᱨᱤᱞᱤᱡᱽ ᱛᱟᱵᱚᱱᱟ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱜᱮ, ᱯᱷᱟᱭᱫᱟ ᱵᱚᱱ ᱩᱴᱷᱟᱹᱣ ᱞᱮᱜᱮ᱾ ᱛᱚ ᱵᱷᱤᱰᱤᱭᱳ ᱠᱞᱤᱯ ᱵᱚᱱ ᱧᱮᱞ ᱞᱮᱜᱮ᱾ ᱥᱚᱠᱚᱡ ᱮᱱᱟ ᱢᱮᱱᱠᱷᱟᱱ, ᱟᱥᱟ ᱥᱩᱫᱟᱹ ᱫᱚ ᱥᱚᱠᱚᱡ ᱯᱷᱮᱰᱚᱜ᱾ ᱚᱱᱮ ᱚᱱᱠᱟ ᱜᱮᱪᱚ ᱟᱢ ᱵᱷᱤᱰᱤᱭᱳ ᱠᱞᱤᱯ ᱵᱚᱱ ᱧᱮᱞ ᱠᱮᱫᱟ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫᱟ ᱵᱟᱹᱰᱤ ᱜᱟᱰᱟ ᱫᱟᱜ᱾ ᱛᱚ ᱚᱱᱠᱟ ᱜᱮ ᱵᱟᱹᱰᱤ ᱜᱟᱰᱟ ᱫᱟᱜ ᱛᱟᱦᱮᱱᱟ, ᱡᱚᱠᱷᱚᱱ ᱡᱟᱹᱥᱛᱤ ᱜᱮ ᱛᱟᱦᱮᱱᱟ, ᱛᱚ ᱚᱱᱠᱟ ᱨᱮ ᱚᱱᱠᱟ ᱴᱟᱭᱴᱮᱞ ᱠᱚ ᱮᱢ ᱠᱟᱫᱟ ᱱᱤᱭᱟᱹ ᱫᱚ, ᱟᱨ ᱚᱱᱟ ᱴᱟᱭᱴᱮᱞ ᱠᱚ ᱮᱢ ᱠᱟᱫᱟ ᱵᱟᱹᱰᱤ ᱜᱟᱰᱟ ᱫᱟᱜ᱾ ᱛᱚ ᱜᱟᱛᱮ ᱠᱚ, ᱱᱤᱭᱟᱹ ᱫᱚ ᱦᱤᱨᱳ ᱟᱨ ᱦᱤᱨᱳᱭᱤᱱ ᱠᱤᱱ ᱠᱟᱹᱢᱤ ᱠᱟᱫᱟ ᱡᱮᱠ ᱢᱩᱨᱢᱩ ᱥᱟᱶᱛᱮ ᱠᱮ ᱠᱮ ᱢᱟᱨᱟᱱᱰᱤ᱾ ᱛᱚ ᱞᱤᱨᱤᱠᱥ ᱫᱚ ᱥᱟᱡᱟᱣ ᱠᱟᱫᱟ, ᱡᱟᱦᱟᱸ ᱫᱚ ᱥᱠᱨᱤᱯᱴ ᱮ ᱥᱟᱡᱟᱣ ᱠᱟᱫᱟ, ᱚᱱᱟ ᱥᱮᱨᱮᱧ ᱨᱮᱭᱟᱜ ᱯᱩᱨᱟᱹ ᱢᱮᱦᱱᱚᱛ ᱠᱟᱫ ᱛᱟᱵᱚᱱᱟ, ᱩᱱᱤ ᱫᱚ ᱥᱟᱱᱛᱤ ᱴᱩᱰᱩ ᱠᱟᱱᱟ, ᱥᱟᱶᱛᱮ ᱥᱮᱨᱮᱧ ᱠᱟᱫ ᱛᱟᱵᱚᱱᱟ ᱞᱤᱴᱷᱩᱨ ᱟᱲᱟᱝ ᱛᱮ, ᱩᱱᱤ ᱫᱚ ᱥᱴᱤᱯᱷᱮᱱ ᱴᱩᱰᱩ ᱥᱟᱶᱛᱮ ᱥᱟᱱᱛᱤ ᱴᱩᱰᱩ᱾ ᱩᱱᱠᱤᱱ ᱵᱟᱨ ᱦᱚᱲ ᱛᱮ ᱵᱟᱹᱰᱤ ᱜᱟᱰᱟ ᱫᱟᱜ ᱫᱩᱞᱟᱹᱲ ᱥᱚᱠᱚᱡ ᱮᱱᱟ ᱢᱮᱱᱠᱷᱟᱱ, ᱟᱥᱟ ᱥᱩᱫᱟᱹ ᱫᱚ ᱥᱚᱠᱚᱡ ᱯᱷᱮᱰᱚᱜ᱾ ᱵᱟᱹᱰᱤ ᱜᱟᱰᱟ ᱫᱟᱜ ᱫᱩᱞᱟᱹᱲ ᱥᱚᱠᱚᱡ᱾ ᱢᱤᱭᱩᱡᱤᱠ ᱮ ᱮᱢ ᱠᱟᱫ ᱛᱟᱵᱚᱱᱟ, ᱡᱟᱦᱟᱸ ᱫᱚ ᱵᱟᱱᱟᱢ ᱟᱭ ᱥᱟᱶᱛᱮ ᱢᱤᱭᱩᱡᱤᱠ ᱠᱚ ᱛᱤᱱᱟᱹᱜ ᱠᱚ ᱠᱟᱹᱢᱤ ᱨᱮᱭᱟᱜ ᱢᱮᱱᱟᱜᱼᱟ, ᱩᱱᱤ ᱫᱚ ᱥᱴᱤᱯᱷᱮᱱ ᱴᱩᱰᱩ ᱥᱴᱩᱰᱤᱭᱳ ᱫᱩᱢᱠᱟ ᱥᱮᱫ ᱠᱷᱚᱱᱟᱜ, ᱟᱨ ᱥᱟᱶᱛᱮ ᱰᱟᱭᱨᱮᱠᱴᱚᱨ ᱞᱮᱠᱟᱛᱮ ᱢᱮᱱᱟᱜᱼᱟ ᱥᱩᱨᱚᱡᱽ ᱠᱩᱢᱟᱨ ᱥᱚᱨᱮᱱ, ᱟᱨ ᱠᱮᱢᱮᱨᱟ ᱟᱠᱟᱫ ᱛᱟᱵᱚᱱᱟ ᱥᱤᱱᱮᱢᱮᱴᱤᱠ ᱥᱮᱫ ᱞᱮᱠᱟᱛᱮ ᱩᱱᱤ ᱫᱚ ᱥᱮᱛ ᱦᱤᱢᱟᱝᱥᱩ ᱦᱟᱸᱥᱫᱟ ᱠᱟᱱᱟ, ᱡᱟᱦᱟᱸ ᱫᱚ ᱟᱹᱰᱤ ᱢᱚᱡᱽ ᱢᱚᱡᱽ ᱵᱷᱤᱰᱤᱭᱳ ᱩᱱᱤ᱾ ᱵᱟᱹᱰᱤ ᱜᱟᱰᱟ ᱫᱟᱜ ᱫᱩᱞᱟᱹᱲ ᱥᱚᱠᱚᱡ ᱮᱱᱟ ᱢᱮᱱᱠᱷᱟᱱ, ᱟᱥᱟ ᱥᱩᱫᱟᱹ ᱫᱚ ᱥᱚᱠᱚᱡ ᱯᱷᱮᱰᱚᱜ᱾ ᱥᱩᱨᱚᱡᱽ ᱠᱩᱢᱟᱨ ᱥᱚᱨᱮᱱ ᱜᱮ ᱟᱠᱚ ᱟᱨᱴᱤᱥᱴ, ᱡᱟᱦᱟᱸ ᱫᱚ ᱵᱮᱠᱜᱨᱟᱣᱩᱱᱰ ᱨᱮ ᱛᱷᱚᱲᱟ ᱵᱚᱦᱩᱛ ᱠᱚ ᱮᱱᱮᱡ ᱥᱮᱨᱮᱧᱟ, ᱩᱱᱤ ᱥᱟᱨᱟᱥᱚᱛᱤ ᱥᱟᱶᱛᱮ ᱵᱟᱵᱞᱤ, ᱱᱩᱠᱤᱱ ᱵᱟᱨ ᱦᱚᱲ ᱢᱮᱱᱟᱜ ᱠᱤᱱᱟ᱾ ᱟᱨ ᱦᱮᱞᱯᱟᱨ ᱨᱮᱠᱚ ᱠᱟᱹᱢᱤ ᱠᱟᱱᱟ ᱠᱨᱤᱥᱱᱟ ᱥᱟᱶᱛᱮ ᱢᱟᱱᱴᱩ᱾ ᱟᱨ ᱱᱤᱭᱟᱹ ᱫᱚ ᱟᱹᱰᱤ ᱩᱥᱟᱹᱨᱟ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ, ᱡᱟᱦᱟᱸ ᱫᱚ ᱢᱤᱫᱴᱮᱡ ᱤᱭᱩᱴᱩᱵᱽ ᱪᱮᱱᱮᱞ ᱨᱮᱱᱟᱜ ᱱᱟᱣᱟ ᱫᱷᱟᱨᱟ ᱜᱮ, ᱟᱫᱚ ᱥᱩᱱᱤᱞ ᱥᱚᱨᱮᱱ ᱚᱯᱷᱤᱥᱤᱭᱟᱞ ᱢᱤᱫᱴᱮᱡ ᱤᱭᱩᱴᱩᱵᱽ ᱪᱮᱱᱮᱞ ᱨᱮᱱᱟᱜ, ᱚᱱᱟ ᱫᱚ ᱱᱤᱛᱚᱜ ᱯᱨᱳᱢᱳ ᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱛᱚ ᱱᱚᱜᱼᱚ ᱱᱚᱝᱠᱟ ᱛᱮᱦᱮᱧ ᱟᱯᱰᱮᱴ ᱫᱚ ᱛᱟᱦᱮᱸ ᱠᱟᱱᱟ᱾ ᱟᱭ ᱦᱳᱯ ᱛᱮᱦᱮᱧᱟᱜ ᱵᱷᱤᱰᱤᱭᱳ ᱯᱮ ᱠᱩᱥᱤᱭᱟᱜ ᱜᱮᱭᱟ ᱡᱟᱹᱱᱤᱡ, ᱡᱟᱦᱟᱱᱟᱜ ᱨᱤᱡᱚᱱ ᱛᱮᱜᱮ᱾ ᱛᱚ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱮ ᱯᱮ, ᱟᱨ ᱰᱤᱥᱠᱨᱤᱯᱥᱚᱱ ᱞᱟᱛᱟᱨ ᱨᱮ ᱞᱤᱝᱠ ᱢᱮᱱᱟᱜᱼᱟ, ᱞᱤᱝᱠ ᱨᱮ ᱠᱞᱤᱠ ᱠᱟᱛᱮ ᱫᱚᱦᱲᱟ ᱛᱮᱯᱮ ᱧᱮᱞ ᱫᱟᱲᱮᱭᱟᱜᱼᱟ, ᱥᱟᱶᱛᱮ ᱥᱟᱯᱳᱨᱴ ᱜᱚᱲᱚ ᱵᱚᱱ ᱮᱢ ᱫᱟᱲᱮᱭᱟᱜᱼᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱟᱹᱜ ᱢᱟᱨᱟᱝ ᱜᱮ ᱛᱟᱦᱮᱸ ᱠᱟᱱᱟ᱾ ᱟᱭ ᱦᱳᱯ ᱯᱮ ᱠᱩᱥᱤᱭᱟᱜ ᱜᱮᱭᱟ ᱡᱟᱹᱱᱤᱡ, ᱡᱟᱦᱟᱱᱟᱜ ᱨᱤᱡᱚᱱ ᱛᱮᱜᱮ᱾ ᱛᱚ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱮ ᱯᱮ, ᱟᱨ ᱧᱟᱯᱟᱢ ᱵᱚᱱ ᱱᱟᱦᱟᱜ᱾ ᱱᱟᱣᱟᱱᱟᱜ ᱵᱷᱤᱰᱤᱭᱳ ᱟᱹᱜᱩ ᱠᱟᱛᱮ ᱦᱟᱸᱜ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱟᱹᱜ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱚᱱᱟ ᱞᱟᱹᱜᱤᱫ ᱡᱚᱛᱚ ᱤᱧ ᱥᱮᱫ ᱠᱷᱚᱱ ᱡᱚᱦᱟᱨ᱾ ᱟᱥᱟ ᱥᱩᱫᱷᱟᱹ ᱫᱚ ᱥᱚᱠᱚᱡ ᱯᱷᱮᱰᱚᱜ᱾ ᱚᱱᱮ ᱚᱱᱠᱟ ᱜᱮᱪᱚ ᱟᱢ ᱛᱟᱺᱜᱤ ᱛᱟᱺᱜᱤ ᱛᱮ ᱢᱚᱠᱚᱧ ᱮᱱᱟᱹᱧ ᱢᱮᱱᱠᱷᱟᱱ ᱡᱤᱣᱤ ᱥᱩ